ᱡᱚᱦᱟᱨ ᱜᱮ᱾ ᱤᱧ ᱱᱤᱛᱚᱜ ᱯᱩᱨᱩᱞᱤᱭᱟᱹ ᱡᱮᱞᱟ ᱨᱮᱱᱟᱜ ᱠᱟᱥᱤᱯᱩᱨ ᱵᱞᱚᱠ ᱨᱮ ᱢᱮᱱᱟᱜ ᱞᱚᱦᱟᱴ ᱦᱟᱭ ᱥᱠᱩᱞ ᱨᱮ ᱢᱤᱱᱟᱹᱧᱟ᱾ ᱱᱚᱣᱟ ᱫᱚ ᱢᱤᱫᱴᱮᱱ ᱥᱟᱱᱛᱟᱲᱤ ᱢᱤᱰᱤᱭᱟᱢ ᱦᱟᱭᱟᱨ ᱥᱮᱠᱮᱱᱰᱟᱨᱤ ᱥᱠᱩᱞ ᱠᱟᱱᱟ᱾ ᱪᱟᱞᱟᱣᱮᱱ 2016 ᱥᱟᱞ ᱠᱷᱚᱱ ᱱᱤᱭᱟᱹ ᱥᱠᱩᱞ ᱫᱚ ᱯᱩᱨᱟᱹᱯᱩᱨᱤ ᱥᱟᱱᱛᱟᱲᱤ ᱢᱤᱰᱤᱭᱟᱢ ᱠᱟᱱᱟ᱾ ᱟᱫᱚ ᱤᱧ ᱥᱟᱶᱛᱮ ᱡᱟᱦᱟᱸᱭ ᱯᱮ ᱧᱮᱞ ᱧᱟᱢᱮᱫ ᱠᱚᱣᱟ, ᱱᱩᱠᱩ ᱫᱚ ᱠᱞᱟᱥ 11 ᱨᱮᱱ ᱢᱟᱹᱭ ᱵᱟᱹᱵᱩ ᱛᱟᱠᱚ ᱠᱟᱱᱟ ᱠᱚ᱾ ᱱᱩᱠᱩᱣᱟᱜ ᱫᱚ, ᱟᱫᱚ ᱚᱱᱟ ᱵᱟᱵᱚᱫ ᱛᱮ ᱠᱟᱹᱴᱤᱡ ᱢᱤᱫ ᱵᱟᱨ ᱠᱟᱛᱷᱟ ᱵᱚᱱ ᱠᱩᱞᱤ ᱠᱚᱣᱟ᱾ ᱢᱟᱹᱭ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱥᱚᱡᱚᱱᱤ ᱵᱟᱥᱠᱮ᱾ ᱟᱯᱮ ᱛᱚ ᱠᱞᱟᱥ 11 ᱨᱮᱱᱟᱜ ᱯᱚᱨᱤᱠᱠᱷᱟ ᱯᱮ ᱮᱢ ᱮᱫᱟ, ᱵᱟᱝ? ᱦᱮᱸ᱾ ᱛᱚ ᱟᱢᱟᱜ ᱫᱚ ᱪᱮᱫ ᱪᱮᱫ ᱥᱟᱵᱡᱮᱠᱴ ᱢᱮᱱᱟᱜ ᱛᱟᱢᱟ? ᱤᱧᱟᱹᱜ ᱫᱚ ᱥᱟᱱᱛᱟᱞᱤ ᱟᱨ ᱤᱝᱞᱤᱥ, ᱚᱱᱟ ᱫᱚ ᱢᱮᱱ ᱥᱟᱵᱡᱮᱠᱴ, ᱟᱨ ᱛᱟᱨᱯᱚᱨ ᱵᱟᱭᱳᱞᱚᱡᱤ, ᱢᱮᱛᱷ, ᱯᱷᱤᱡᱤᱠᱥ, ᱠᱮᱢᱮᱥᱴᱨᱤ, ᱱᱤᱭᱟᱹ ᱠᱚᱜᱮ᱾ ᱟᱪᱪᱷᱟ, ᱛᱟᱨ ᱢᱟᱱᱮ ᱟᱢ ᱫᱚ ᱥᱟᱭᱮᱱᱥ ᱛᱮᱢ ᱯᱟᱲᱦᱟᱜ ᱠᱟᱱᱟ? ᱦᱮᱸ᱾ ᱟᱫᱚ ᱱᱚᱜᱼᱚᱭ ᱡᱮ ᱟᱢ ᱱᱤᱡᱮᱨᱟᱜ ᱡᱟᱱᱟᱢ ᱟᱲᱟᱝ ᱥᱟᱱᱛᱟᱲᱤ ᱛᱮ ᱥᱟᱭᱮᱱᱥ ᱮᱢ ᱯᱟᱲᱦᱟᱣ ᱫᱟᱲᱮᱭᱟᱜ ᱠᱟᱱᱟ, ᱛᱚ ᱚᱠᱟ ᱞᱮᱠᱟᱢ ᱟᱹᱭᱠᱟᱹᱣ ᱮᱫᱟ? ᱟᱹᱰᱤ ᱨᱟᱹᱥᱠᱟᱹᱧ ᱟᱴᱠᱟᱨᱟ, ᱟᱹᱰᱤ ᱱᱟᱯᱟᱭ᱾ ᱯᱟᱹᱦᱤᱞ ᱫᱚ ᱟᱵᱚ ᱥᱟᱱᱛᱟᱲᱤ ᱢᱤᱰᱤᱭᱟᱢ ᱛᱮ ᱱᱤᱭᱟᱹ ᱥᱩᱵᱤᱫᱷᱟ ᱵᱟᱝ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱥᱩᱵᱤᱫᱷᱟ ᱦᱩᱭ ᱠᱟᱱᱟ᱾ ᱱᱤᱛᱚᱜ ᱫᱚ ᱮᱴᱟᱜ ᱮᱴᱟᱜ ᱵᱟᱝᱞᱟ, ᱦᱤᱱᱫᱤ, ᱩᱨᱫᱩ ᱞᱮᱠᱟ ᱟᱵᱚ ᱥᱟᱱᱛᱟᱲᱤ ᱛᱮᱦᱚᱸ ᱡᱚᱛᱚ ᱠᱤᱪᱷᱩ ᱵᱚᱱ ᱯᱟᱲᱦᱟᱣ ᱫᱟᱲᱮᱭᱟᱜᱼᱟ᱾ ᱱᱤᱭᱟᱹ ᱥᱩᱡᱳᱜᱽ ᱥᱩᱵᱤᱫᱷᱟ ᱟᱯᱮ ᱯᱮ ᱧᱟᱢ ᱮᱫᱟ, ᱚᱱᱟ ᱧᱟᱢ ᱠᱟᱛᱮᱫ ᱟᱹᱰᱤ ᱨᱟᱹᱥᱠᱟᱹ ᱜᱮ ᱵᱩᱡᱩᱜ ᱠᱟᱱᱟ, ᱥᱮ ᱪᱮᱫ? ᱦᱮᱸ᱾ ᱟᱪᱪᱷᱟ, ᱛᱟᱦᱞᱮ ᱟᱢ ᱫᱚ ᱥᱟᱭᱮᱱᱥ ᱨᱮᱱ ᱠᱟᱱᱟᱢ᱾ ᱟᱫᱚ ᱟᱯᱮ ᱥᱠᱩᱞ ᱨᱮᱫᱚ ᱥᱟᱭᱮᱱᱥ ᱨᱮᱱ ᱛᱤᱱᱟᱹᱜ ᱜᱤᱫᱽᱨᱟᱹ ᱢᱮᱱᱟᱜ ᱟᱠᱟᱫ ᱯᱮᱭᱟ? ᱟᱞᱮ ᱫᱚ ᱯᱩᱱ ᱦᱚᱲ ᱢᱮᱱᱟᱜ ᱟᱠᱟᱫ ᱞᱮᱭᱟ, ᱢᱟᱱᱮ ᱯᱤᱭᱳᱨ ᱥᱟᱭᱮᱱᱥ ᱵᱟᱨ ᱦᱚᱲ ᱟᱨ ᱵᱟᱝ ᱵᱟᱭᱳ ᱥᱟᱭᱮᱱᱥ ᱵᱟᱨ ᱦᱚᱲ᱾ ᱦᱮᱸ᱾ ᱟᱫᱚ ᱛᱮᱦᱮᱧ ᱫᱷᱟᱹᱵᱤᱡ ᱛᱮ ᱪᱮᱫ ᱪᱮᱫ ᱵᱤᱱᱤᱰ ᱦᱩᱭᱮᱱ ᱛᱟᱯᱮᱭᱟ? ᱥᱟᱱᱛᱟᱞᱤ ᱟᱨ ᱤᱝᱞᱤᱥ, ᱛᱟᱨᱯᱚᱨ ᱢᱮᱛᱷ ᱦᱩᱭ ᱠᱟᱱᱟ, ᱟᱨ ᱵᱟᱭᱳᱞᱚᱡᱤ, ᱱᱤᱭᱟᱹ ᱠᱚᱜᱮ᱾ ᱟᱨ ᱛᱮᱦᱮᱧ ᱫᱚ ᱦᱩᱭᱮᱱ ᱛᱟᱞᱮᱭᱟ ᱯᱷᱤᱡᱤᱠᱥ᱾ ᱟᱪᱪᱷᱟ, ᱛᱮᱦᱮᱧ ᱫᱚ ᱯᱷᱤᱡᱤᱠᱥ ᱛᱟᱦᱮᱸ ᱠᱟᱱᱟ᱾ ᱛᱚ ᱯᱚᱨᱤᱠᱠᱷᱟ ᱚᱠᱟ ᱞᱮᱠᱟ ᱦᱩᱭᱱᱟ? ᱵᱷᱟᱜᱮ ᱜᱮ ᱦᱩᱭ ᱠᱟᱱᱟ᱾ ᱠᱚᱥᱪᱮᱱ ᱫᱚ ᱟᱵᱚ ᱥᱟᱱᱛᱟᱲᱤ ᱯᱟᱹᱨᱥᱤ ᱚᱞᱪᱤᱠᱤ ᱦᱚᱨᱚᱯ ᱛᱮᱜᱮ ᱛᱚ ᱯᱮ ᱧᱟᱢ ᱮᱫᱟ? ᱦᱮᱸ᱾ ᱟᱨ ᱠᱟᱹᱴᱤᱡ ᱧᱮᱞ ᱛᱟᱢ ᱥᱮ᱾ ᱱᱚᱜᱼᱚᱭ ᱛᱚ ᱛᱟᱦᱞᱮ ᱟᱯᱮᱭᱟᱜ ᱠᱚᱥᱪᱮᱱ ᱵᱟᱝ? ᱥᱟᱭᱮᱱᱥ ᱯᱷᱤᱡᱤᱠᱥ ᱨᱮᱱᱟᱜ ᱠᱚᱥᱪᱮᱱ ᱠᱟᱱᱟ᱾ ᱥᱟᱱᱛᱟᱲᱤ ᱯᱟᱹᱨᱥᱤ ᱛᱮ ᱮᱵᱚᱝ ᱚᱞᱪᱤᱠᱤ ᱞᱤᱯᱤ ᱛᱮᱜᱮ ᱠᱚᱥᱪᱮᱱ ᱫᱚ ᱯᱮ ᱧᱟᱢ ᱟᱠᱟᱫᱟ᱾ ᱱᱤᱭᱟᱹ ᱠᱚᱥᱪᱮᱱ ᱫᱚ ᱵᱳᱨᱰ ᱠᱷᱚᱱ ᱜᱮ ᱦᱤᱡᱩᱜᱼᱟ ᱵᱟᱝ? ᱦᱮᱸ᱾ ᱟᱪᱪᱷᱟ, ᱟᱪᱪᱷᱟ᱾ ᱛᱚ ᱟᱨ ᱢᱤᱫ ᱦᱚᱲ ᱥᱟᱶ ᱤᱧ ᱜᱟᱞᱢᱟᱨᱟᱣᱟ, ᱟᱨᱴᱥ ᱨᱮᱱ ᱡᱟᱦᱟᱸᱭ ᱜᱮ ᱢᱤᱫ ᱦᱚᱲ ᱠᱚᱲᱟ ᱜᱤᱫᱽᱨᱟᱹ ᱯᱟᱦᱴᱟ ᱠᱷᱚᱱ ᱮᱢᱟᱭ ᱢᱮ, ᱡᱟᱦᱟᱸᱭ ᱮᱢᱟ ᱠᱚᱢ ᱢᱤᱫ ᱦᱚᱲ᱾ ᱟᱯᱮ ᱢᱤᱫ ᱦᱚᱲ ᱡᱟᱦᱟᱸᱭ ᱨᱚᱲ ᱯᱮ᱾ ᱟᱪᱪᱷᱟ, ᱡᱟᱦᱟᱸᱭ ᱢᱤᱫ ᱦᱚᱲ ᱮᱢᱟ ᱠᱚᱢ᱾ ᱢᱟᱹᱭ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱫᱚ ᱥᱚᱝᱜᱤᱛᱟ ᱥᱚᱨᱮᱱ᱾ ᱟᱢ ᱦᱚᱸᱛᱚ 11 ᱜᱮ ᱯᱚᱨᱤᱠᱠᱷᱟᱢ ᱮᱢ ᱮᱫᱟ? ᱦᱮᱸ, 11 ᱜᱮ᱾ ᱛᱚ ᱟᱢᱟᱜ ᱫᱚ ᱪᱮᱫ ᱪᱮᱫ ᱥᱟᱵᱡᱮᱠᱴ ᱢᱮᱱᱟᱜ ᱛᱟᱢᱟ? ᱤᱧᱟᱹᱜ ᱫᱚ ᱥᱟᱶᱦᱮᱫ, English, geography, history, political ᱟᱨ ᱮᱰᱩᱠᱮᱥᱚᱱ᱾ ᱟᱪᱪᱷᱟ, ᱛᱚ ᱛᱤᱦᱤᱧ ᱫᱷᱟᱹᱵᱤᱡ ᱛᱮ ᱚᱠᱟ ᱚᱠᱟ ᱠᱚ ᱥᱟᱵᱡᱮᱠᱴ ᱨᱮᱱᱟᱜ ᱯᱚᱨᱤᱠᱠᱷᱟ ᱦᱩᱭᱱᱟ? ᱤᱝᱞᱤᱥ, ᱥᱟᱶᱦᱮᱫ, ᱚᱱᱟ ᱢᱟ ᱢᱮᱱᱟᱜ ᱜᱮ᱾ ᱟᱨ ᱯᱚᱞᱤᱴᱤᱠᱮᱞ ᱦᱩᱭᱱᱟ, ᱦᱤᱥᱴᱨᱤ, ᱟᱨ ᱛᱤᱦᱤᱧ ᱫᱚ ᱦᱩᱭᱱᱟ ᱮᱰᱩᱠᱮᱥᱚᱱ᱾ ᱛᱚ ᱛᱤᱦᱤᱧ ᱮᱰᱩᱠᱮᱥᱚᱱ ᱛᱟᱦᱮᱸ ᱠᱟᱱᱟ ᱵᱟᱝ? ᱛᱚ ᱪᱮᱫ ᱞᱮᱠᱟ ᱯᱚᱨᱤᱠᱠᱷᱟ ᱦᱩᱭᱮᱱ ᱛᱟᱯᱮᱭᱟ? ᱟᱹᱰᱤ ᱱᱟᱯᱟᱭ᱾ ᱛᱚ ᱡᱚᱛᱚ ᱦᱚᱲᱟᱜ ᱜᱮ ᱱᱟᱯᱟᱭ ᱦᱩᱭ ᱠᱟᱱᱟ ᱛᱚ? ᱦᱮᱸ ᱜᱚᱢᱠᱮ᱾ ᱟᱪᱪᱷᱟ, ᱡᱟᱦᱟᱱᱟᱜ ᱮᱴᱠᱮᱴᱚᱬᱮ ᱫᱚ ᱵᱟᱝ ᱦᱩᱭᱩᱜ ᱠᱟᱱᱟ? ᱟᱪᱪᱷᱟ, ᱟᱪᱪᱷᱟ᱾ ᱟᱨ ᱛᱟᱦᱚᱞᱮ ᱪᱮᱫ ᱪᱮᱫ ᱥᱟᱵᱡᱮᱠᱴ ᱨᱮᱱᱟᱜ ᱯᱚᱨᱤᱠᱠᱷᱟ ᱵᱟᱹᱠᱤ ᱢᱮᱱᱟᱜ ᱟᱠᱟᱫ ᱛᱟᱯᱮᱭᱟ? ᱢᱤᱫᱴᱮᱱ ᱜᱮ ᱢᱮᱱᱟᱜ ᱟᱠᱟᱫ ᱛᱟᱞᱮᱭᱟ, ᱡᱤᱭᱳᱜᱨᱟᱯᱷᱤ᱾ ᱟᱪᱪᱷᱟ, ᱡᱤᱭᱳᱜᱨᱟᱯᱷᱤ ᱦᱩᱭ ᱞᱮᱱᱠᱷᱟᱱ ᱜᱮ ᱟᱢᱟᱜ ᱫᱚ ᱪᱟᱵᱟᱜ ᱠᱟᱱ ᱛᱟᱢᱟ᱾ ᱦᱮᱸ᱾ ᱡᱟᱦᱟᱸᱭᱟᱜ ᱡᱮᱢᱚᱱ ᱥᱟᱵᱡᱮᱠᱴ ᱢᱮᱱᱟᱜᱼᱟ ᱟᱨ ᱪᱮᱫ᱾ ᱦᱮᱸ᱾ ᱛᱚ ᱠᱚᱥᱪᱮᱱ ᱥᱟᱱᱛᱟᱲᱤ ᱯᱟᱹᱨᱥᱤ ᱮᱵᱚᱝ ᱚᱞᱪᱤᱠᱤ ᱞᱤᱯᱤ ᱛᱮᱜᱮ ᱦᱤᱡᱩᱜ ᱠᱟᱱᱟ ᱛᱚ? ᱦᱮᱸ, ᱚᱱᱟ ᱛᱮᱜᱮ᱾ ᱵᱳᱨᱰ ᱠᱷᱚᱱ ᱜᱮ ᱱᱤᱭᱟᱹ ᱠᱚᱥᱪᱮᱱ ᱫᱚᱯᱮ ᱧᱟᱢ ᱮᱫᱟ? ᱦᱮᱸ᱾ ᱛᱚ ᱫᱮᱠᱷᱤ, ᱮᱰᱩᱠᱮᱥᱚᱱ ᱨᱮᱱᱟᱜ ᱢᱤᱫᱴᱮᱱ ᱠᱚᱥᱪᱮᱱ ᱡᱟᱦᱟᱸᱭ ᱴᱷᱮᱱ ᱩᱰᱩᱠ ᱠᱚᱨᱟᱜ ᱢᱮᱱᱟᱜᱼᱟ? ᱱᱤᱭᱟᱹ ᱫᱚ ᱦᱩᱭᱩᱜ ᱠᱟᱱᱟ ᱮᱰᱩᱠᱮᱥᱚᱱ ᱨᱮᱱᱟᱜ ᱠᱚᱥᱪᱮᱱ, ᱵᱟᱝ? ᱦᱮᱸ᱾ ᱟᱹᱰᱤ ᱱᱟᱯᱟᱭ᱾ ᱛᱚ ᱴᱷᱤᱠ ᱜᱮᱭᱟ, ᱟᱹᱰᱤ ᱱᱟᱯᱟᱭ ᱛᱮ ᱯᱟᱲᱦᱟᱜ ᱛᱟᱵᱚᱱ ᱯᱮ, ᱡᱮ ᱞᱟᱹᱴᱩ ᱠᱟᱛᱮᱫ ᱞᱟᱹᱴᱩ ᱞᱟᱹᱴᱩ ᱦᱚᱲ ᱵᱮᱱᱟᱜ ᱯᱮ, ᱤᱱᱟᱹ ᱛᱷᱩᱢ ᱤᱧ ᱮᱢᱟ ᱯᱮ ᱠᱟᱱᱟ᱾ ᱟᱨ ᱧᱮᱧᱮᱞ ᱦᱚᱲ ᱠᱚᱫᱚ ᱥᱟᱱᱟᱢ ᱠᱚᱜᱮ ᱢᱟ ᱟᱨ ᱢᱤᱫ ᱫᱷᱟᱣ ᱡᱚᱦᱟᱨ ᱪᱟᱞ ᱠᱟᱛᱮᱧ ᱢᱩᱪᱟᱹᱫ ᱮᱫᱟ᱾